ᱡᱚᱦᱟᱨ ᱜᱮ ᱥᱟᱱᱟᱢ ᱠᱚ᱾ ᱱᱚᱰᱮ ᱫᱚ ᱦᱩᱭᱩᱜ ᱠᱟᱱᱟ ᱯᱟᱠᱷᱲᱟᱰᱟᱸᱜᱟ ᱦᱟᱭ ᱥᱠᱩᱞ ᱠᱟᱱᱟ, ᱚᱸᱰᱮ ᱥᱟᱱᱛᱟᱞᱤ ᱢᱤᱰᱤᱭᱟᱢ ᱵᱟᱲᱟᱭ ᱜᱮ ᱛᱟᱵᱚᱱ ᱯᱮ᱾ ᱟᱨᱦᱚᱸ ᱢᱤᱫᱴᱮᱱ ᱦᱮᱱᱟᱜ ᱠᱟᱫᱟ ᱚᱸᱰᱮ ᱦᱟᱭ ᱥᱠᱩᱞ ᱥᱟᱱᱛᱟᱞᱤ ᱢᱤᱰᱤᱭᱟᱢ, ᱡᱟᱦᱟᱸ ᱫᱚ ᱦᱩᱭᱩᱜ ᱠᱟᱱᱟ ᱪᱳᱨᱫᱤᱜᱷᱤ ᱨᱮ᱾ ᱢᱩᱨᱥᱤᱫᱟᱵᱟᱫᱽ ᱨᱮᱫᱚ ᱦᱟᱸᱜ ᱥᱟᱱᱛᱟᱞᱤ ᱢᱤᱰᱤᱭᱟᱢ ᱫᱚ ᱦᱟᱭ ᱥᱠᱩᱞ ᱫᱚ ᱱᱤᱭᱟᱹ ᱠᱤᱱ ᱵᱟᱨᱭᱟ ᱜᱮᱭᱟ᱾ ᱟᱨ ᱱᱚᱰᱮ ᱦᱟᱸᱜ ᱛᱮᱦᱮᱧ ᱢᱤᱫᱴᱮᱱ ᱯᱨᱳᱜᱨᱟᱢ ᱦᱩᱭᱩᱜ ᱠᱟᱱᱟ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱱᱚᱰᱮ ᱯᱟᱞᱚᱱ ᱦᱩᱭᱩᱜ ᱠᱟᱱᱟ᱾ ᱟᱨ ᱚᱸᱰᱮ ᱜᱮ ᱜᱚᱢᱠᱮ ᱦᱟᱸᱜ ᱮ ᱥᱮᱴᱮᱨ ᱠᱟᱱ ᱛᱟᱵᱚᱱᱟ᱾ ᱜᱚᱢᱠᱮ ᱟᱭᱢᱟ ᱦᱚᱲ ᱠᱚ ᱩᱯᱨᱩᱢ ᱠᱟᱫᱮᱭᱟ, ᱱᱤᱭᱟᱹ ᱞᱟᱦᱟ ᱵᱷᱤᱰᱤᱭᱳ ᱨᱮᱦᱚᱸ ᱢᱤᱫ ᱫᱷᱟᱣ ᱤᱧ ᱩᱫᱩᱜ ᱞᱮᱫᱮᱭᱟ᱾ ᱟᱨᱦᱚᱸ ᱢᱤᱫ ᱫᱷᱟᱣ ᱟᱪᱪᱷᱟ ᱟᱯᱮ ᱥᱟᱢᱟᱝ ᱨᱮ ᱜᱚᱢᱠᱮ ᱩᱯᱨᱩᱢ ᱮ ᱮᱢ ᱮᱫᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱜᱳᱯᱤᱱᱟᱛᱷ ᱴᱩᱰᱩ᱾ ᱤᱧ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱤᱱᱤᱡ ᱥᱟᱱᱛᱟᱲᱤ ᱰᱤᱯᱟᱨᱴᱢᱮᱱᱴ ᱨᱤᱱᱤᱡ ᱜᱚᱢᱠᱮ ᱠᱟᱹᱱᱟᱹᱧ᱾ ᱟᱨ ᱥᱟᱶᱛᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱱ ᱡᱟᱦᱟᱸ ᱚᱸᱰᱮ ᱦᱚᱸ ᱢᱤᱫᱴᱟᱝ ᱢᱟᱪᱮᱫ ᱞᱮᱠᱟᱛᱮ ᱢᱤᱱᱟᱹᱧᱟ᱾ ᱚᱸᱰᱮ ᱫᱚ ᱥᱟᱱᱛᱟᱞᱤ ᱰᱮᱱᱥ ᱮᱱᱰ ᱢᱤᱣᱡᱤᱠ ᱡᱟᱦᱟᱸ ᱰᱤᱯᱞᱳᱢᱟ ᱠᱳᱨᱥ, ᱚᱱᱟ ᱨᱮᱱ ᱢᱟᱪᱮᱫ ᱠᱟᱹᱱᱟᱹᱧ᱾ ᱟᱨ ᱱᱚᱰᱮ ᱵᱤᱥᱥᱚ ᱵᱷᱟᱨᱚᱛᱤ ᱥᱟᱱᱛᱤᱱᱤᱠᱮᱛᱚᱱ, ᱱᱚᱰᱮ ᱫᱚ PhD ᱠᱚᱨᱟᱣ ᱮᱫᱟ᱾ PhD submission ᱦᱩᱭ ᱠᱟᱱᱟ, ᱟᱹᱣᱨᱤ ᱦᱩᱭᱩᱜᱼᱟ, ᱤᱭᱟᱹ ᱫᱚ ᱦᱟᱸᱜ ᱮᱣᱟᱨᱰ ᱟᱹᱣᱨᱤ ᱦᱩᱭᱩᱜᱼᱟ᱾ ᱟᱪᱪᱷᱟ ᱜᱚᱢᱠᱮ, ᱱᱤᱭᱟᱹ ᱞᱟᱦᱟ ᱨᱮᱢ ᱦᱮᱡ ᱵᱟᱲᱟ ᱟᱠᱟᱱᱟ ᱱᱚᱛᱮ ᱢᱩᱨᱥᱤᱫᱟᱵᱟᱫᱽ ᱥᱮᱫ? ᱱᱚᱛᱮ ᱫᱚ ᱥᱮ ᱩᱛᱛᱚᱨ ᱵᱚᱝᱜᱚ? ᱢᱩᱨᱥᱤᱫᱟᱵᱟᱫᱽ ᱦᱮᱡ ᱟᱠᱟᱱᱟᱹᱧ, ᱩᱛᱛᱚᱨ ᱵᱚᱝᱜᱚ ᱠᱚᱦᱚᱸ ᱜᱚᱴᱟ ᱜᱤᱧ ᱥᱮᱱ ᱫᱩᱧ ᱥᱮᱱ ᱟᱠᱟᱱᱟ, ᱟᱹᱰᱤ ᱡᱟᱭᱜᱟ ᱜᱮ᱾ ᱢᱮᱱᱠᱷᱟᱱ ᱱᱚᱣᱟ ᱮᱞᱟᱠᱟ ᱫᱚ ᱵᱟᱹᱧ ᱦᱮᱡ ᱟᱠᱟᱱᱟ᱾ ᱱᱚᱛᱮ ᱥᱟᱜᱚᱨ ᱫᱤᱜᱷᱤ ᱥᱮᱫ ᱚᱱᱛᱮ ᱫᱚ ᱦᱮᱡ ᱵᱟᱲᱟ ᱦᱩᱭ ᱟᱠᱟᱱᱟ᱾ ᱟᱪᱪᱷᱟ, ᱟᱪᱪᱷᱟ᱾ ᱢᱟᱞᱫᱟ ᱠᱚ ᱥᱮᱱ ᱟᱠᱟᱱᱟ, ᱢᱟᱞᱫᱟ ᱫᱚᱧ ᱚᱱᱟ ᱟᱥᱮᱠᱟ ᱨᱮᱱᱟᱜ ᱤᱭᱟᱹ ᱠᱚᱨᱮ, ᱢᱤᱫᱩᱱ ᱠᱚ ᱡᱟᱦᱟᱸ ᱦᱩᱭᱩᱜᱼᱟ, ᱚᱱᱟ ᱦᱩᱰᱤᱧ ᱠᱷᱚᱡ ᱜᱮ ᱟᱥᱮᱠᱟ ᱥᱟᱞᱟᱜ ᱤᱧ ᱡᱚᱲᱟᱣ ᱤᱧ ᱛᱟᱦᱮᱸ ᱠᱟᱱᱟ᱾ ᱟᱫᱚ ᱚᱱᱟᱛᱮ ᱡᱟᱦᱟᱸ ᱨᱮᱜᱮ ᱢᱤᱫᱩᱱ ᱠᱚ ᱦᱩᱭᱩᱜ ᱛᱟᱦᱮᱸᱜᱼᱟ, ᱡᱟᱦᱟᱸ ᱰᱤᱥᱴᱨᱤᱠ ᱠᱚᱨᱮ, ᱚᱱᱟᱧ ᱥᱮᱴᱮᱨ ᱟᱠᱟᱱ ᱜᱮᱭᱟ ᱢᱤᱫ, ᱢᱟᱱᱮ᱾ ᱟᱪᱪᱷᱟ, ᱱᱤᱭᱟᱹ ᱥᱮᱨᱢᱟ ᱱᱚᱰᱮ ᱦᱮᱡ ᱠᱟᱛᱮ ᱪᱮᱫᱠᱟᱢ ᱵᱩᱡᱷᱟᱹᱣ ᱮᱫᱟ? ᱦᱮᱸ, ᱟᱹᱰᱤ ᱢᱚᱡᱽ, ᱟᱹᱰᱤ ᱱᱟᱯᱟᱭ ᱵᱩᱡᱷᱟᱹᱣ ᱮᱫᱟ ᱱᱚᱰᱮ ᱡᱮ ᱥᱟᱱᱛᱟᱞᱤ ᱢᱤᱰᱤᱭᱟᱢ ᱩᱱᱟᱹᱜ ᱵᱟᱹᱵᱩ ᱢᱟᱹᱭ ᱛᱟᱠᱚ ᱢᱮᱱᱟᱜ ᱠᱚᱣᱟ, ᱯᱟᱲᱦᱟᱜ ᱠᱟᱱᱟ ᱠᱚ, ᱚᱞᱚᱜ ᱠᱟᱱᱟ ᱠᱚ, ᱥᱟᱶᱛᱮ ᱟᱨᱦᱚᱸ ᱱᱚᱜᱼᱚᱭ ᱜᱚᱢᱠᱮ ᱠᱚ, ᱟᱯᱮ ᱠᱚ, ᱥᱟᱱᱟᱢ ᱠᱚ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱜᱚᱢᱠᱮ ᱫᱚ ᱦᱟᱸᱜ ᱟᱵᱟᱨ ᱢᱤᱫᱴᱮᱱ ᱞᱟᱹᱭ ᱠᱮᱫ ᱜᱮᱭᱟᱭ ᱦᱚᱸ ᱡᱮ ᱟᱵᱚ ᱰᱮᱱᱥ ᱮᱱᱰ ᱢᱤᱣᱡᱤᱠ ᱨᱮᱱ ᱴᱤᱪᱟᱨ ᱦᱚᱸ ᱠᱟᱱ ᱛᱟᱵᱚᱱᱟᱭ᱾ ᱟᱫᱚ ᱚᱱᱟ ᱦᱤᱥᱟᱹᱵ ᱛᱮ ᱛᱤᱦᱤᱧ ᱫᱚ ᱦᱟᱸᱜ ᱢᱤᱫᱴᱮᱱ ᱢᱟᱛᱣᱟᱨ ᱥᱮᱨᱮᱧ ᱵᱚᱱ ᱥᱮᱨᱮᱧ ᱦᱚᱪᱚᱭᱮᱭᱟ, ᱡᱟᱦᱟᱸ ᱫᱚ ᱟᱵᱚ ᱥᱮᱫ ᱫᱚ ᱦᱟᱸᱜ ᱟᱭᱢᱟ ᱦᱚᱲ ᱠᱚ ᱦᱤᱲᱤᱧ ᱪᱟᱵᱟ ᱠᱮᱫᱟ᱾ ᱢᱤᱫ ᱵᱟᱨ ᱦᱚᱭᱛᱳ ᱡᱟᱦᱟᱸ ᱠᱚᱨᱮ ᱟᱹᱰᱤ ᱵᱚᱭᱚᱥᱠᱚ ᱧᱚᱜ ᱦᱮᱱᱟᱜ ᱠᱚᱣᱟ, ᱵᱩᱲᱦᱤ ᱦᱟᱲᱟᱢ ᱠᱚ, ᱚᱱᱠᱟᱱ ᱦᱚᱲ ᱴᱷᱮᱡ ᱪᱷᱟᱲᱟ ᱟᱞᱮ ᱠᱚ ᱞᱮᱠᱟᱱ ᱥᱮ ᱛᱷᱚᱲᱟ ᱜᱟᱱ ᱵᱚᱭᱚᱥ, ᱟᱞᱮ ᱠᱷᱚᱡ ᱛᱷᱚᱲᱟ ᱜᱟᱱ ᱵᱚᱭᱚᱥ ᱧᱚᱜ ᱚᱱᱠᱟᱱ ᱠᱚ ᱦᱚᱲ ᱴᱷᱮᱡ ᱫᱚ ᱠᱤᱱᱛᱩ ᱦᱟᱸᱜ ᱱᱤᱛᱚᱜ ᱢᱟᱛᱣᱟᱨ ᱥᱮᱨᱮᱧ ᱟᱭᱢᱟ ᱦᱚᱲ ᱜᱮ ᱵᱟᱝ ᱠᱚ ᱵᱟᱲᱟᱭᱟ, ᱥᱮ ᱠᱟᱹᱴᱤᱡ ᱜᱤᱫᱽᱨᱟᱹ ᱠᱚᱢᱟ ᱱᱮᱛᱟᱨ ᱠᱚ ᱵᱟᱝ ᱠᱚ ᱟᱸᱡᱚᱢᱮᱫ ᱠᱟᱱ᱾ ᱟᱫᱚ ᱜᱚᱢᱠᱮ ᱦᱟᱸᱜ ᱢᱤᱫᱴᱮᱱ ᱢᱟᱛᱣᱟᱨ ᱥᱮᱨᱮᱧ᱾ ᱛᱟᱱᱟ ᱱᱟ ᱛᱨᱟᱱᱟ ᱛᱟᱦᱟᱨᱮ ᱛᱟᱱᱟ ᱱᱟ ᱱᱟ ᱡᱮ ᱛᱟᱦᱟᱨᱮ ᱛᱟᱱᱟ ᱱᱟ ᱛᱨᱟᱱᱟ ᱛᱟᱦᱟᱨᱮ ᱛᱟᱱᱟ ᱱᱟ ᱱᱟ ᱡᱮ ᱛᱟᱦᱟᱨᱮ ᱛᱟᱱᱟ ᱱᱟ ᱛᱨᱟᱱᱟ ᱛᱟᱦᱟᱨᱮ ᱛᱟᱱᱟ ᱦᱚ ᱛᱟᱦᱟᱨᱮ ᱛᱟᱱᱟ ᱱᱟ ᱱᱟ ᱡᱮ᱾ ᱢᱟᱹᱡᱷᱤ ᱠᱚᱭᱤᱡ ᱟᱹᱰᱤᱭᱟᱹ ᱯᱩᱥᱤ ᱮ ᱜᱚᱡ ᱟᱠᱟᱱ ᱫᱮᱲᱮ ᱫᱟ᱾ ᱢᱟᱹᱡᱷᱤ ᱠᱚᱭᱤᱡ ᱟᱹᱰᱤᱭᱟᱹ ᱯᱩᱥᱤ ᱜᱚᱡ ᱟᱠᱟᱱ ᱫᱷᱤᱲᱤ ᱫᱟ᱾ ᱨᱚ ᱠᱮᱫᱮᱭᱟ ᱠᱚ ᱨᱚ ᱨᱩ ᱨᱩ ᱩᱭᱩ᱾ ᱜᱮᱰᱮ ᱜᱮᱰᱮ ᱛᱮ ᱦᱟᱹᱴᱤᱧ ᱦᱟᱹᱴᱤᱧ ᱛᱮ ᱤᱧ ᱫᱚᱠᱚ ᱮᱢᱟᱫᱤᱧᱟ ᱪᱚᱴ ᱪᱩᱯᱤ ᱛᱮ᱾ ᱨᱚ ᱨᱚ ᱛᱮ ᱜᱮᱰᱮ ᱜᱮᱰᱮ ᱛᱮ ᱤᱧ ᱫᱚᱠᱚ ᱮᱢᱟᱫᱤᱧᱟ ᱪᱚᱴ ᱪᱩᱯᱤ ᱛᱮ᱾ ᱛᱟᱦᱟᱨᱮ ᱛᱟᱱᱟ ᱱᱟ ᱛᱨᱟᱱᱟ ᱛᱟᱦᱟᱨᱮ ᱛᱟᱱᱟ ᱱᱟ ᱱᱟ ᱦᱚ᱾ ᱛᱟᱦᱟᱨᱮ ᱛᱟᱱᱟ ᱱᱟ ᱛᱨᱟᱱᱟ ᱛᱟᱦᱟᱨᱮ ᱛᱟᱱᱟ ᱱᱟ ᱱᱟ ᱦᱚ᱾ ᱛᱟᱦᱟᱨᱮ ᱛᱟᱱᱟ ᱱᱟ ᱛᱟᱨᱟᱱᱟ ᱛᱟᱦᱟᱨᱮ ᱛᱟᱨᱮ᱾ ᱛᱟᱨᱮ ᱛᱟᱱᱟ ᱱᱟ ᱛᱟᱨᱟᱱᱟ ᱛᱟᱨᱮ ᱛᱟᱨᱮ᱾ ᱟᱹᱰᱤ ᱢᱚᱡᱽ ᱥᱮᱨᱮᱧ ᱟᱸᱡᱚᱢ ᱵᱚᱱᱟ, ᱟᱹᱰᱤ ᱱᱟᱯᱟᱭ ᱢᱤᱫᱴᱮᱱ ᱨᱟᱹᱲ, ᱡᱟᱦᱟᱸ ᱨᱟᱹᱲ ᱫᱚ ᱮᱠᱫᱚᱢ ᱢᱚᱡᱽ ᱛᱮ ᱡᱩᱫᱤᱢ ᱟᱸᱡᱚᱢᱟ, ᱮᱠᱫᱚᱢ ᱡᱤᱣᱤ ᱡᱟᱜ ᱪᱟᱞᱟᱜ ᱞᱮᱠᱟ, ᱮᱠᱫᱚᱢ ᱢᱟᱱᱮ ᱠᱚ ᱠᱟᱹᱴᱤᱡ ᱵᱟᱹᱵᱩ ᱛᱟᱠᱚ, ᱢᱟᱹᱭ ᱛᱟᱠᱚ ᱵᱚ ᱦᱟᱹᱢᱵᱩᱫ ᱡᱟᱹᱯᱤᱫ ᱠᱟᱠᱚ ᱞᱮᱠᱟ, ᱟᱹᱰᱤ ᱢᱚᱡᱽ ᱢᱤᱫᱴᱮᱱ ᱨᱟᱹᱲ, ᱟᱹᱰᱤ ᱢᱚᱡᱽ ᱥᱮᱨᱮᱧ ᱵᱚᱱ ᱟᱸᱡᱚᱢ ᱠᱮᱫᱟ᱾ ᱜᱚᱢᱠᱮ, ᱟᱪᱪᱷᱟ, ᱟᱢ ᱫᱚ ᱦᱚᱸᱜᱼᱚ ᱱᱤᱭᱟᱹ ᱠᱚᱢ ᱪᱚᱨᱪᱟᱭᱮᱫ ᱛᱟᱵᱚᱱᱟ ᱟᱭᱢᱟ ᱫᱤᱱ ᱠᱷᱚᱱ ᱯᱟᱥᱮᱡ, ᱟᱨ ᱛᱤᱱᱟᱹᱜ ᱫᱤᱱ ᱠᱷᱚᱱ ᱪᱚᱨᱪᱟᱭᱮᱫ ᱛᱟᱵᱚᱱᱟ? ᱱᱚᱣᱟ ᱠᱚᱢ ᱠᱚᱨᱮ 1997-98 ᱥᱟᱞ ᱥᱮᱫ ᱠᱷᱚᱱ᱾ 97-98 ᱥᱟᱞ ᱠᱷᱚᱱ᱾ ᱦᱮᱸ᱾ ᱢᱚᱴᱟ ᱟᱭᱢᱟ ᱫᱤᱱ ᱜᱮ ᱦᱩᱭᱱᱟ, 97-98 ᱠᱷᱟᱡ ᱫᱚ᱾ ᱛᱤᱱᱟᱹᱜ ᱥᱮᱨᱢᱟ ᱜᱟᱱ ᱦᱩᱭᱩᱜ ᱠᱟᱱᱟ? 25 ᱵᱚᱪᱷᱚᱨ ᱜᱟᱱ ᱥᱮᱫ ᱦᱩᱭᱱᱟ᱾ ᱦᱮᱸ, 25 ᱵᱚᱪᱷᱚᱨ ᱜᱟᱱ ᱦᱩᱭᱩᱜ ᱠᱟᱱᱟ᱾ ᱦᱮᱸ, ᱦᱮᱸ᱾ 97-98 ᱢᱟᱱᱮ 25 ᱦᱩᱰᱤᱧ ᱜᱤᱫᱽᱨᱟᱹ ᱠᱷᱚᱱ ᱜᱮ ᱟᱨᱠᱤ ᱤᱧᱟᱹᱜ᱾ ᱦᱮᱸ, ᱦᱮᱸ᱾ ᱡᱚᱠᱷᱚᱱ ᱠᱷᱚᱡ ᱚᱱᱟ ᱥᱠᱩᱞ ᱠᱚᱞᱮᱡᱽ ᱨᱮᱢ ᱯᱟᱲᱦᱟᱜ ᱠᱟᱱ ᱛᱟᱦᱮᱱ, ᱡᱚᱠᱷᱚᱱᱮᱢ ᱯᱟᱲᱦᱟᱜ ᱠᱟᱱ ᱛᱟᱦᱮᱱ, ᱛᱚᱠᱷᱚᱱ ᱫᱚ ᱠᱤ ᱟᱵᱚᱣᱟᱜ ᱥᱟᱱᱛᱟᱲᱤ ᱞᱤᱭᱮᱢ ᱯᱟᱲᱦᱟᱣ ᱞᱮᱱᱟ ᱥᱮ ᱵᱟᱝᱞᱟ ᱥᱮ ᱡᱟᱦᱟᱱᱟᱜ ᱤᱧ ᱫᱚ ᱵᱟᱝᱞᱟ ᱛᱮᱜᱮᱧ ᱯᱟᱲᱦᱟᱣ ᱠᱟᱱᱟ᱾ ᱦᱮᱸ, ᱠᱚᱞᱮᱡᱽ ᱨᱮᱦᱚᱸ? ᱠᱚᱞᱮᱡᱽ ᱫᱚ ᱵᱟᱝ, ᱠᱚᱞᱮᱡᱽ ᱦᱟᱹᱵᱤᱡ, ᱠᱚᱞᱮᱡᱽ ᱨᱮᱫᱚ ᱥᱟᱱᱛᱟᱲᱤ ᱚᱱᱟᱨᱥ ᱤᱧ ᱦᱟᱛᱟᱣ ᱠᱟᱜᱼᱟ᱾ ᱟᱪᱪᱷᱟ, ᱟᱪᱪᱷᱟ᱾ ᱠᱚᱞᱮᱡᱽ ᱨᱮ ᱮᱢᱱᱤ ᱟᱢ ᱫᱚ ᱱᱩᱠᱩ ᱡᱮᱢᱚᱱ ᱠᱟᱹᱴᱤᱡ ᱠᱷᱚᱡ ᱠᱚ ᱯᱟᱲᱦᱟᱣ ᱠᱟᱱᱟ, ᱚᱱᱠᱟ ᱫᱚ ᱚᱱᱠᱟ ᱫᱚ ᱵᱟᱝ, ᱩᱱ ᱥᱚᱢᱚᱭ ᱫᱚ ᱵᱟᱝ ᱛᱟᱦᱮᱸ ᱠᱟᱱᱟ᱾ ᱩᱱ ᱥᱚᱢᱚᱭ ᱫᱚ ᱱᱚᱣᱟ ᱢᱤᱰᱤᱭᱟᱢ ᱜᱮ ᱵᱟᱝ ᱛᱟᱦᱮᱸ ᱠᱟᱱᱟ᱾ ᱛᱟᱦᱞᱮ ᱠᱚᱞᱮᱡᱽ ᱠᱷᱚᱡ ᱡᱚᱠᱷᱚᱱᱮᱢ ᱦᱟᱛᱟᱣ ᱠᱮᱫᱟ ᱱᱤᱭᱟᱹ ᱥᱟᱱᱛᱟᱞᱤ ᱢᱤᱰᱤᱭᱟᱢ, ᱩᱱ ᱠᱷᱚᱡ ᱜᱮ ᱟᱫᱚ ᱪᱚᱨᱪᱟ ᱦᱚᱸᱢ ᱮᱦᱚᱵ ᱠᱮᱫᱟ? ᱪᱚᱨᱪᱟ ᱦᱚᱸᱧ ᱮᱦᱚᱵ, ᱵᱟᱝ, ᱱᱚᱣᱟ ᱥᱮᱨᱮᱧ, ᱮᱱᱮᱡ ᱥᱮᱨᱮᱧ᱾ ᱦᱮᱸ? ᱮᱱᱮᱡ ᱥᱮᱨᱮᱧ ᱪᱚᱨᱪᱟ ᱫᱚ ᱵᱟᱝ, ᱚᱱᱟ ᱢᱟᱲᱟᱝ ᱠᱷᱚᱡ ᱜᱮ᱾ ᱩᱱ ᱫᱚ ᱡᱟᱦᱟᱸ ᱵᱟᱝᱞᱟ ᱢᱤᱰᱤᱭᱟᱢ ᱨᱮᱜᱮᱧ ᱯᱟᱲᱦᱟᱜ ᱠᱟᱱ ᱛᱟᱦᱮᱸᱫ, 6, 7, 8 ᱨᱮ ᱡᱚᱠᱷᱚᱱᱤᱧ ᱯᱟᱲᱦᱟᱜ ᱠᱟᱱᱟ, ᱩᱱ ᱠᱷᱚᱱ ᱜᱮ ᱤᱧ ᱢᱟᱱᱮ ᱠᱟᱞᱮᱠᱥᱚᱱ ᱫᱚᱢ ᱞᱟᱜᱟᱣ ᱞᱮᱱᱟ? ᱠᱟᱞᱮᱠᱥᱚᱱ ᱫᱚ ᱟᱫᱚ ᱚᱱᱮ ᱟᱥᱮᱠᱟ ᱨᱮᱱᱟᱜ ᱢᱤᱫᱩᱱ ᱠᱚᱨᱮ ᱪᱟᱞᱟᱣ ᱵᱟᱲᱟ ᱦᱩᱭᱩᱜ ᱛᱚ, ᱜᱟᱞᱢᱟᱨᱟᱣ ᱟᱠᱚ ᱜᱚᱢᱠᱮ ᱠᱚ ᱡᱮ ᱟᱵᱚᱱᱟᱜ ᱡᱩᱣᱟᱹᱱ ᱠᱚᱠᱚ ᱮᱴᱟᱜ ᱥᱮᱫᱚᱜ ᱠᱟᱱᱟ, ᱟᱵᱚᱱᱟᱜ ᱞᱟᱭᱼᱞᱟᱠᱪᱟᱨ ᱮᱱᱮᱡ ᱥᱮᱨᱮᱧ ᱠᱚᱠᱚ ᱦᱤᱲᱤᱧ ᱫᱟᱠᱚ, ᱟᱵᱚᱱᱟᱜ ᱚᱱᱟ ᱠᱚ ᱢᱟᱞᱚᱴᱚᱜ ᱠᱟᱱᱟ᱾ ᱦᱮᱸ, ᱚᱱᱠᱟᱱ ᱨᱮᱜᱮ ᱟᱫᱚ ᱱᱚᱣᱟ ᱜᱤᱫᱽᱨᱟᱹ ᱨᱮᱜᱮ ᱚᱠᱟ ᱞᱮᱠᱟ ᱪᱚ ᱤᱧ ᱦᱚᱸ ᱢᱚᱱᱮ ᱨᱮ ᱵᱷᱮᱫᱟᱣ ᱟᱹᱫᱤᱧᱟ᱾ ᱟᱫᱚ ᱚᱱᱟᱛᱤᱧ ᱩᱭᱦᱟᱹᱨ ᱵᱟᱲᱟ ᱠᱮᱫᱟ, ᱥᱟᱹᱨᱤ ᱜᱮᱛᱚ ᱟᱵᱚᱱᱟᱜ ᱦᱚᱸ ᱟᱫᱚᱜ ᱠᱟᱱᱟ, ᱮᱱᱮᱡ ᱥᱮᱨᱮᱧ ᱦᱚᱸ ᱟᱫ ᱫᱟᱲᱮᱭᱟᱜᱼᱟ᱾ ᱛᱟᱦᱚᱞᱮ ᱚᱱᱟ ᱨᱮᱰᱤᱭᱳ ᱥᱮᱱᱴᱟᱨ, ᱨᱮᱰᱤᱭᱳ ᱥᱟᱱᱛᱟᱲᱤ ᱟᱠᱷᱲᱟ ᱡᱟᱦᱟᱸ 6ᱴᱟ 5 ᱨᱮᱱᱟᱜ ᱟᱠᱷᱲᱟ, ᱚᱱᱟᱧ ᱟᱸᱡᱚᱢᱟ, ᱚᱱᱟ ᱠᱚ ᱥᱮᱨᱮᱧ ᱠᱚ, ᱠᱳᱞᱠᱟᱛᱟ ᱨᱮᱱᱟᱜ᱾ ᱟᱨ ᱚᱱᱟᱜᱮ ᱥᱮᱨᱮᱧ ᱤᱧ ᱢᱩᱠᱷᱚᱥᱛᱚᱭᱟ, ᱟᱨ ᱵᱤᱨ ᱠᱚᱨᱮ ᱜᱩᱯᱤ, ᱜᱟᱹᱭ ᱜᱩᱯᱤ ᱠᱚᱨᱮ ᱚᱱᱟᱜᱤᱧ ᱥᱮᱨᱮᱧ ᱵᱟᱲᱟᱭ ᱛᱟᱦᱮᱸᱫ᱾ ᱯᱳᱭᱞᱳ ᱫᱚ ᱫᱚᱢᱮᱧ ᱞᱟᱡᱟᱜ ᱛᱟᱦᱮᱸᱫ ᱥᱮᱨᱮᱧ ᱠᱚᱫᱚ᱾ ᱦᱮᱸ, ᱟᱫᱚ ᱚᱱᱠᱟ ᱥᱮᱨᱮᱧ ᱥᱮᱨᱮᱧ ᱛᱮ ᱜᱟᱹᱭ ᱜᱩᱯᱤ ᱠᱚᱨᱮ ᱟᱫᱚᱧ ᱡᱚᱠᱷᱚᱱ ᱞᱟᱡᱟᱣ ᱪᱟᱵᱟᱭᱮᱱᱟ, ᱟᱫᱚ ᱚᱲᱟᱜ ᱠᱚᱨᱮ ᱥᱮ ᱤᱭᱟᱹ ᱠᱚᱨᱮ ᱜᱚᱴᱟ ᱜᱮ ᱢᱤᱫᱩᱱ ᱠᱚᱨᱮ, ᱡᱮ ᱠᱳᱱᱳ ᱯᱨᱳᱜᱨᱟᱢ ᱠᱚᱨᱮ᱾ ᱦᱳᱭ᱾ ᱟᱪᱪᱷᱟ, ᱟᱵᱚᱣᱟᱜ ᱠᱚ ᱢᱮᱱᱟ ᱟᱭᱢᱟ ᱨᱚᱠᱚᱢ ᱨᱟᱹᱲ ᱦᱮᱱᱟᱜ ᱛᱟᱵᱚᱱᱟ, ᱵᱟᱦᱟ, ᱠᱟᱨᱟᱢ, ᱥᱚᱨᱦᱟᱭ, ᱴᱷᱟᱴ, ᱵᱤᱱᱥᱟᱹᱨ, ᱚᱱᱟ ᱠᱚ ᱦᱮᱱᱟᱜ ᱛᱟᱵᱚᱱᱟ᱾ ᱟᱪᱪᱷᱟ, ᱦᱚᱸᱜᱼᱚ ᱱᱤᱭᱟᱹ ᱠᱚ ᱢᱚᱫᱽᱫᱷᱮ ᱨᱮ ᱛᱤᱱᱟᱹᱜ ᱟᱸᱴᱮᱢ, ᱚᱠᱟ ᱠᱚ ᱨᱟᱹᱲᱮᱢ ᱪᱚᱨᱪᱟ ᱧᱟᱢ ᱟᱠᱟᱫ ᱛᱟᱵᱚᱱᱟ, ᱡᱟᱦᱟᱸ ᱠᱚᱫᱚ ᱢᱩᱞ ᱵᱤᱴᱟᱹ ᱥᱮᱫ ᱪᱟᱞᱟᱜ ᱠᱟᱱᱟ ᱥᱮ ᱵᱟᱠᱚ ᱪᱚᱨᱪᱟᱭᱮᱫ ᱛᱟᱵᱚᱱᱟ ᱚᱱᱠᱟᱱᱟᱜ ᱨᱟᱹᱲ? ᱚᱱᱟ ᱠᱚᱦᱚᱸ ᱪᱚᱨᱪᱟ ᱨᱮᱱᱟᱜ ᱪᱮᱥᱴᱟ ᱦᱩᱭᱩᱜ ᱠᱟᱱᱟ, ᱟᱫᱚ ᱩᱱᱟᱹᱜ ᱫᱚ ᱟᱹᱣᱨᱤ ᱦᱩᱭᱩᱜᱼᱟ ᱦᱟᱸᱜ᱾ ᱚᱱᱟ ᱮᱴᱟᱜ ᱮᱴᱟᱜ ᱴᱷᱟᱲ ᱠᱚ, ᱨᱤᱸᱡᱟᱹ ᱠᱚ, ᱜᱚᱞᱣᱟᱨ ᱠᱚ᱾ ᱦᱮᱸ, ᱚᱱᱛᱮ ᱟᱞᱮ ᱥᱮᱫ ᱫᱚ ᱩᱱᱟᱹᱜ ᱵᱟᱹᱱᱩᱜᱼᱟ᱾ ᱩᱱᱟᱹᱜ ᱵᱟᱹᱱᱩᱜᱼᱟ᱾ ᱠᱚ, ᱩᱱᱟᱹᱜ ᱵᱷᱮᱨᱟᱭᱴᱤ, ᱡᱚᱛᱚ ᱚᱱᱟ ᱤᱭᱟᱹ, ᱡᱮᱢᱚᱱ ᱜᱚᱞᱣᱟᱨᱤ, ᱟᱞᱮ ᱥᱮᱫ ᱫᱚ ᱦᱟᱸᱜ ᱵᱟᱹᱱᱩᱜᱼᱟ ᱚᱱᱛᱮ᱾ ᱫᱩᱨᱩᱢ ᱡᱟᱜ ᱠᱚ᱾ ᱚᱱᱟ ᱠᱚᱫᱚ ᱵᱟᱹᱱᱩᱜᱼᱟ? ᱚᱱᱟ ᱠᱚ ᱵᱟᱹᱱᱩᱜᱼᱟ᱾ ᱦᱮᱸ᱾ ᱚᱱᱛᱮᱱᱟᱜ ᱠᱤᱪᱷᱩ ᱚᱱᱟ ᱟᱸᱡᱚᱢ ᱟᱵᱚᱱ ᱠᱟᱱᱟ᱾ ᱦᱚᱲ ᱨᱮᱱ ᱟᱭᱳ ᱵᱟᱵᱟ ᱡᱟᱹᱲᱤ ᱯᱩᱨᱩᱫᱩᱞ, ᱦᱚᱲ ᱨᱮᱱ ᱟᱭᱳ ᱵᱟᱵᱟ ᱡᱟᱹᱲᱤ ᱯᱩᱨᱩᱫᱩᱞ, ᱤᱧ ᱨᱮᱱ ᱟᱭᱳ ᱵᱟᱵᱟ ᱵᱟᱹᱱᱩᱜ ᱠᱚ ᱛᱤᱧᱟ, ᱤᱧ ᱨᱮᱱ᱾ ᱟᱨ ᱨᱤᱸᱡᱷᱟᱹ ᱥᱮᱨᱮᱧ ᱢᱤᱫᱴᱮᱱ ᱟᱸᱡᱚᱢ ᱠᱚ ᱛᱟᱵᱚᱱ ᱢᱮᱥᱮ᱾ ᱨᱤᱸᱡᱷᱟᱹ ᱫᱚ ᱟᱬᱜᱚ ᱨᱟᱠᱟᱵ ᱥᱮᱨᱮᱧ ᱛᱚ, ᱠᱟᱹᱡ ᱟᱫᱚ ᱵᱟᱹᱧ ᱩᱭᱦᱟᱹᱨ ᱞᱟᱹᱜᱤᱫ ᱥᱮᱨᱮᱧ ᱠᱚ, ᱢᱟᱱᱮ ᱦᱚᱴᱟᱛ᱾ ᱟᱪᱪᱷᱟ, ᱜᱚᱢᱠᱮ ᱥᱟᱞᱟᱜ ᱟᱨᱦᱚᱸ ᱞᱤᱧ ᱨᱚᱯᱚᱲ ᱠᱚᱜᱼᱟ, ᱟᱭᱢᱟ ᱠᱟᱛᱷᱟ ᱠᱚᱞᱤᱧ ᱜᱟᱞᱢᱟᱨᱟᱣ ᱠᱚᱜᱼᱟ, ᱟᱭᱢᱟ ᱥᱮᱨᱮᱧ ᱠᱚᱵᱚᱱ ᱟᱸᱡᱚᱢ ᱠᱮᱭᱟ, ᱢᱮᱱᱠᱷᱟᱱ ᱛᱤᱦᱤᱧ ᱫᱚ ᱩᱱᱟᱹᱜ ᱚᱠᱛᱚ ᱦᱚᱸ ᱵᱟᱹᱱᱩᱜ ᱠᱟᱫᱟ᱾ ᱟᱨ ᱢᱤᱫᱴᱮᱱ ᱴᱮᱠᱱᱤᱠᱮᱞ ᱠᱟᱨᱚᱱ ᱵᱮᱯᱟᱨ, ᱠᱟᱨᱚᱱ ᱞᱟᱹᱜᱤᱫ ᱛᱮ ᱢᱟᱱᱮ ᱛᱷᱚᱲᱟ ᱨᱮᱠᱚᱨᱰᱤᱝ ᱠᱚᱦᱚᱸ ᱰᱤᱥᱴᱟᱵᱽ ᱮᱱᱟ, ᱚᱱᱟ ᱠᱷᱟᱹᱛᱤᱨ ᱛᱮ ᱟᱭᱢᱟ ᱠᱤᱪᱷᱩ ᱜᱮ ᱵᱟᱝ ᱨᱮᱠᱚᱨᱰ ᱞᱮᱱᱟ᱾ ᱟᱨ ᱛᱟᱭᱚᱢ ᱫᱟᱨᱟᱢ ᱦᱟᱸᱜ ᱟᱨᱦᱚᱸ ᱞᱤᱧ ᱜᱟᱞᱢᱟᱨᱟᱣᱟ᱾ ᱚᱱᱟ ᱞᱟᱹᱜᱤᱫ ᱛᱮ ᱟᱯᱮ ᱚᱵᱚᱥᱥᱳᱭ ᱱᱤᱭᱟᱹ ᱪᱮᱱᱮᱞ ᱥᱟᱵᱥᱠᱨᱟᱭᱤᱵ ᱠᱟᱛᱮ, ᱞᱟᱭᱤᱠ ᱠᱟᱛᱮ, ᱯᱷᱚᱞᱳ ᱠᱟᱛᱮ ᱫᱚᱦᱚ ᱠᱟᱛᱟ ᱵᱚᱱ ᱦᱩᱭᱩᱜ ᱛᱟᱵᱚᱱᱟ᱾ ᱪᱮᱫᱟᱜ ᱥᱮ ᱱᱚᱝᱠᱟᱱ ᱠᱚ ᱜᱚᱢᱠᱮ ᱟᱨᱦᱚᱸ ᱟᱵᱚ ᱱᱤᱭᱟᱹ ᱪᱮᱱᱮᱞ ᱨᱮᱵᱚᱱ ᱟᱹᱜᱩ ᱠᱚᱣᱟ, ᱥᱮ ᱟᱭᱢᱟ ᱨᱚᱠᱚᱢ ᱥᱮᱨᱮᱧ ᱠᱚᱵᱚᱱ ᱟᱸᱡᱚᱢᱟ, ᱠᱟᱛᱷᱟ ᱠᱚᱵᱚᱱ ᱟᱸᱡᱚᱢᱟ, ᱡᱟᱦᱟᱸ ᱫᱚ ᱦᱟᱸᱜ ᱟᱵᱚ ᱥᱚᱢᱟᱡᱽ ᱨᱮ ᱱᱤᱛᱚᱜ ᱥᱮᱨᱮᱧ ᱨᱮᱱᱟᱜ ᱚᱵᱚᱥᱛᱷᱟ ᱵᱚᱱ ᱧᱮᱞ ᱞᱮᱠᱷᱟᱱ ᱢᱩᱥᱴᱤᱢᱮᱭᱚ ᱠᱚᱭᱮᱠᱴᱤ ᱨᱟᱹᱲ ᱪᱷᱟᱲᱟ ᱟᱨ ᱥᱮᱨᱮᱧ ᱠᱚ ᱵᱟᱝᱵᱚᱱ ᱟᱸᱡᱚᱢ ᱮᱫᱟ᱾ ᱱᱩᱠᱩ ᱜᱚᱢᱠᱮ ᱚᱱᱟ ᱠᱚ ᱞᱤᱭᱮ ᱠᱚ ᱜᱚᱵᱮᱥᱚᱱᱟᱭᱮᱫᱟ, ᱚᱱᱟ ᱠᱚ ᱞᱤᱭᱮ ᱠᱚ ᱯᱟᱲᱦᱟᱜ ᱠᱟᱱ ᱛᱟᱵᱚᱱᱟ, ᱜᱤᱫᱽᱨᱟᱹ ᱠᱚᱠᱚ ᱯᱟᱲᱦᱟᱣ ᱠᱚ ᱪᱮᱫ ᱟᱠᱚ ᱠᱟᱱᱟ᱾ ᱛᱚ ᱱᱚᱝᱠᱟᱱ ᱠᱚ ᱜᱚᱢᱠᱮ ᱟᱹᱰᱤ ᱟᱹᱰᱤ ᱜᱮ ᱞᱟᱹᱠᱛᱤ ᱦᱮᱱᱟᱜ ᱟᱠᱟᱫᱟ᱾ ᱟᱨᱦᱚᱸ ᱡᱟᱦᱟᱸᱭ ᱠᱚ ᱵᱩᱲᱦᱤ ᱦᱟᱲᱟᱢ ᱠᱚᱴᱷᱮᱡ ᱦᱟᱸᱜ ᱱᱚᱝᱠᱟᱱᱟᱜ ᱥᱮᱨᱮᱧ ᱨᱟᱦᱟ ᱠᱚ ᱦᱮᱱᱟᱜ ᱟᱠᱟᱫᱟ, ᱩᱱᱠᱩ ᱠᱚᱴᱷᱮᱡ ᱵᱚᱱ ᱛᱩᱢᱟᱹᱞ ᱦᱟᱞᱟᱝᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱟᱯᱚᱱ ᱡᱚᱱ ᱦᱚᱲ, ᱟᱯᱚᱱ ᱡᱚᱱ ᱥᱮ ᱟᱯᱱᱟᱨ ᱦᱚᱲ ᱡᱚᱛᱚ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱟᱹᱰᱤ ᱡᱷᱟᱠᱟᱥ ᱵᱷᱤᱰᱤᱭᱳ ᱨᱮ᱾ ᱢᱟ ᱛᱚᱵᱮ ᱮᱱᱠᱷᱟᱱ ᱥᱟᱱᱟᱢ ᱠᱚᱜᱮ ᱡᱚᱦᱟᱨ᱾